ᱠᱟᱨᱚᱱ ᱱᱤᱭᱟᱹ ᱥᱤᱢᱟᱹᱲ ᱥᱟᱶᱛᱟ ᱠᱷᱩᱱ, ᱫᱷᱚᱨᱥᱚᱱ, ᱱᱤᱭᱟᱹ ᱫᱚ ᱱᱟᱣᱟ ᱫᱚ ᱵᱟᱝ ᱠᱟᱱᱟ᱾ ᱥᱮᱫᱟᱭ ᱠᱷᱚᱱ ᱦᱩᱭ ᱦᱤᱡᱩᱜ ᱠᱟᱱᱟ, ᱚᱠᱟ ᱥᱚᱢᱟᱡᱽ ᱨᱮ ᱦᱩᱭᱩᱜ, ᱱᱩᱠᱩ ᱫᱚ ᱵᱟᱠᱚ ᱟᱡᱟᱫᱟ ᱥᱮ ᱵᱟᱠᱚ ᱥᱟᱹᱫᱷᱤᱱᱟ, ᱵᱟᱠᱚ ᱯᱷᱩᱨᱜᱟᱹᱞᱟ᱾ ᱠᱟᱨᱚᱱ ᱱᱤᱭᱟᱹ ᱫᱤᱥᱚᱢ ᱟᱵᱚᱣᱟᱜ ᱠᱟᱱᱟ, ᱠᱟᱨᱚᱱ ᱵᱟᱵᱚᱱ ᱵᱟᱲᱟᱭᱟ, ᱟᱭᱢᱟ ᱦᱚᱲ ᱜᱮ ᱚᱞᱚᱜ ᱟᱹᱠᱤᱞ ᱦᱚᱲ ᱢᱮᱱᱟᱜ ᱵᱚᱱ ᱨᱮᱦᱚᱸ, ᱠᱟᱨᱚᱱ ᱱᱤᱭᱟᱹ ᱫᱤᱥᱚᱢ ᱟᱡᱟᱫ ᱠᱟᱱᱟ ᱥᱮ ᱵᱟᱝ? ᱫᱤᱥᱚᱢ ᱟᱡᱟᱫ ᱠᱟᱱᱟ, ᱫᱤᱥᱚᱢ ᱨᱮᱱ ᱦᱚᱲ ᱵᱟᱝ ᱠᱚ ᱟᱡᱟᱫ᱾ ᱫᱤᱥᱚᱢ ᱵᱟᱝ ᱯᱷᱩᱨᱜᱟᱹᱞ ᱠᱟᱨᱚᱱ ᱛᱮ ᱟᱵᱚ ᱟᱭᱢᱟ ᱦᱚᱲ ᱵᱚᱱ ᱢᱮᱱᱫᱟ, ᱜᱚᱡᱮ ᱥᱮ ᱪᱟᱞᱟᱣ ᱵᱚᱱ, ᱪᱟᱞᱟᱣ ᱛᱷᱟᱱᱟ ᱵᱚᱱ ᱨᱟᱹᱯᱩᱫᱟ᱾ ᱱᱚᱝᱠᱟᱱᱟᱜ ᱢᱟᱭᱟᱢ ᱢᱤᱫᱴᱮᱡ ᱥᱟᱱᱛᱟᱲ ᱡᱟᱹᱛᱟᱜ ᱢᱮᱱᱟᱜᱼᱟ, ᱠᱟᱨᱚᱱ ᱱᱚᱣᱟ ᱠᱚ ᱡᱟᱹᱛ ᱠᱟᱱᱟ ᱵᱚᱱ᱾ ᱠᱟᱨᱚᱱ ᱟᱵᱚ ᱫᱚᱵᱚᱱ ᱦᱩᱭᱩᱜ ᱠᱟᱱᱟ ᱠᱨᱟᱣᱩᱰ ᱠᱟᱱᱟ ᱵᱚᱱ, ᱟᱭᱢᱟ ᱜᱟᱱ ᱦᱚᱲ ᱵᱚᱱ ᱡᱟᱨᱣᱟ ᱟᱠᱟᱱᱟ, ᱥᱟᱦᱚᱥ ᱵᱟᱹᱲᱛᱤ ᱟᱠᱟᱱ ᱛᱟᱵᱚᱱᱟ, ᱞᱮ ᱠᱟᱱᱟ ᱵᱚᱱ ᱪᱟᱞᱟᱜᱼᱟ, ᱟᱭᱥᱤ ᱵᱚᱱ ᱜᱚᱡ ᱫᱟᱲᱮᱭᱟᱜᱼᱟ, ᱛᱷᱟᱱᱟ ᱦᱚᱸᱵᱚᱱ ᱨᱟᱹᱯᱩᱫᱟ᱾ ᱞᱮᱠᱤᱱ ᱱᱤᱭᱟᱹ ᱫᱤᱥᱟᱹ ᱫᱚᱦᱚᱭ ᱛᱟᱵᱚᱱ ᱯᱮ, ᱱᱤᱭᱟᱹ ᱫᱤᱥᱚᱢ ᱫᱚ ᱟᱵᱚ ᱥᱟᱱᱛᱟᱲ ᱢᱚᱛᱚ ᱫᱚ ᱵᱟᱹᱱᱩᱜ ᱵᱚᱱᱟ᱾ ᱠᱳᱞ, ᱵᱷᱤᱞ, ᱢᱩᱱᱰᱟᱹ, ᱞᱤᱢᱵᱩ, ᱛᱟᱢᱟᱝ, ᱞᱮᱯᱪᱟ, ᱟᱹᱫᱤᱵᱟᱹᱥᱤ ᱢᱮᱱᱟᱜ ᱠᱚᱣᱟ 850 ᱡᱟᱹᱛ᱾ ᱚᱱᱟ ᱥᱟᱶ ᱥᱟᱶᱛᱮ ᱱᱩᱠᱩ OBC ᱢᱮᱱᱟᱜ ᱠᱚᱣᱟ, SC ᱢᱮᱱᱟᱜ ᱠᱚᱣᱟ᱾ ᱠᱟᱨᱚᱱ ᱱᱤᱭᱟᱹ ᱫᱚ ᱛᱷᱟᱱᱟ ᱯᱨᱚᱥᱟᱥᱚᱱ ᱫᱚ ᱜᱚᱱᱚᱛᱟᱱᱛᱨᱤᱠ ᱢᱟᱫᱽᱫᱷᱚᱢ ᱛᱮ ᱪᱟᱞᱟᱜ ᱠᱟᱱᱟ᱾ ᱟᱵᱚ ᱫᱚ ᱵᱤᱪᱟᱹᱨ ᱠᱷᱚᱡᱚᱜ ᱵᱚᱱ ᱦᱮᱡ ᱠᱟᱱᱟ, ᱵᱤᱪᱟᱹᱨ ᱡᱟᱛᱮ ᱥᱚᱝᱵᱤᱫᱷᱟᱱ ᱞᱮᱠᱟᱛᱮ ᱠᱳᱨᱴ, ᱚᱯᱷᱤᱥ, ᱟᱫᱟᱞᱚᱛ ᱢᱟᱫᱽᱫᱷᱚᱢ ᱛᱮᱵᱚᱱ ᱧᱟᱢ, ᱱᱤᱭᱟᱹ ᱨᱮᱭᱟᱜ ᱵᱚᱱ ᱨᱤᱠᱟᱹᱭᱟ᱾ ᱠᱟᱨᱚᱱ ᱞᱟᱹᱲᱦᱟᱹᱭ ᱛᱮᱫᱚ ᱵᱟᱵᱚᱱ ᱫᱟᱲᱮᱭᱟᱜᱼᱟ, ᱠᱟᱨᱚᱱ ᱥᱤᱫᱟᱹ ᱠᱟᱹᱱᱦᱩ ᱛᱟᱠᱚ ᱦᱚᱸ ᱵᱟᱠᱚ ᱞᱟᱹᱲᱦᱟᱹᱭ ᱛᱮᱫᱚ ᱵᱟᱠᱚ ᱫᱟᱲᱮᱭᱟᱜ ᱠᱟᱱᱟ, ᱯᱟᱹᱥᱤ ᱜᱚᱡ ᱠᱟᱜ ᱠᱚᱣᱟ᱾ ᱠᱟᱨᱚᱱ ᱚᱠᱚᱭ ᱥᱚᱨᱠᱟᱨᱮ ᱛᱟᱦᱮᱱᱟ, ᱩᱱᱤᱭᱟᱜ ᱱᱤᱭᱚᱱᱛᱨᱚᱱ ᱨᱮ ᱛᱟᱦᱮᱱᱟ ᱜᱚᱞᱟ ᱵᱟᱹᱨᱩᱫ, ᱯᱩᱞᱤᱥ, ᱢᱤᱞᱤᱴᱟᱨᱤ, BSF, army. ᱱᱚᱰᱮ ᱫᱚ ᱚᱠᱟᱴᱟᱜ ᱥᱤᱥᱴᱮᱢ ᱢᱮᱱᱟᱜᱼᱟ, ᱱᱤᱭᱟᱹ ᱛᱷᱟᱱᱟ, ᱟᱵᱚ ᱱᱚᱝᱠᱟᱱ ᱫᱤᱱ ᱦᱟᱸᱜ ᱫᱟᱨᱟᱭ ᱦᱤᱡᱩᱜ ᱠᱟᱱᱟ, ᱟᱞᱮ ᱞᱮ ᱞᱟᱹᱭ ᱟᱯᱮᱭᱟ ᱡᱮ ᱢᱤᱫ ᱫᱤᱱ ᱛᱮ ᱜᱚᱴᱟ ᱱᱤᱭᱟᱹ ᱵᱷᱟᱨᱚᱛ ᱫᱤᱥᱚᱢ ᱨᱮ ᱚᱠᱟᱴᱟᱜ ᱦᱩᱭᱩᱜ ᱞᱟᱹᱠᱛᱤ ᱠᱟᱱᱟ᱾ ᱚᱱᱠᱟᱱ ᱫᱤᱱ ᱦᱤᱡᱩᱜ ᱠᱟᱱᱟ, ᱚᱠᱟ ᱫᱚ ᱱᱤᱛ ᱦᱚᱸ ᱠᱩᱠᱢᱩ ᱦᱚᱸ ᱵᱟᱵᱚᱱ, ᱠᱩᱠᱢᱩ ᱞᱮᱠᱟ ᱛᱮᱦᱚᱸ ᱵᱟᱵᱚᱱ ᱵᱟᱲᱟᱭ ᱫᱟᱲᱮᱭᱟᱜ ᱠᱟᱱᱟ᱾ ᱢᱤᱫ ᱫᱤᱱ ᱨᱮ ᱱᱤᱭᱟᱹ ᱫᱤᱥᱚᱢ ᱨᱮ ᱟᱡᱟᱫᱤ ᱨᱮᱭᱟᱜ ᱞᱟᱹᱲᱦᱟᱹᱭ ᱟᱨᱟᱢᱵᱷᱚᱜᱼᱟ, ᱚᱠᱟ ᱫᱚ ᱯᱷᱩᱨᱜᱟᱹᱞ ᱨᱮᱭᱟᱜ ᱞᱟᱹᱲᱦᱟᱹᱭ ᱱᱤᱛ ᱦᱚᱸ ᱵᱟᱵᱚᱱ ᱥᱟᱹᱫᱷᱤᱱ ᱠᱟᱱᱟ᱾ ᱠᱟᱨᱚᱱ ᱱᱩᱭ ᱚᱠᱚᱭ ᱢᱟᱹᱡᱽᱞᱤ ᱢᱩᱨᱢᱩ, ᱱᱩᱭ ᱱᱚᱝᱠᱟᱱ ᱢᱟᱹᱡᱽᱞᱤ ᱢᱩᱨᱢᱩ ᱛᱮᱦᱮᱧ ᱦᱟᱴᱮ ᱵᱟᱡᱟᱨᱮ ᱮᱴᱟᱜ ᱮᱴᱟᱜ ᱨᱟᱡᱽᱡᱚ ᱨᱮ ᱱᱚᱝᱠᱟ ᱟᱵᱚ ᱟᱹᱫᱤᱵᱟᱹᱥᱤ ᱠᱚ ᱪᱮᱛᱟᱱ ᱨᱮ ᱱᱚᱝᱠᱟ ᱠᱷᱩᱱ ᱫᱷᱚᱨᱥᱚᱱ ᱱᱟᱦᱟᱪᱟᱨ ᱪᱟᱞᱟᱜ ᱠᱟᱱᱟ᱾ ᱡᱮ ᱱᱟᱣᱟ ᱛᱮ ᱱᱤᱭᱟᱹ ᱵᱚᱱ ᱥᱩᱨᱩᱣᱟᱛ ᱫᱟ, ᱱᱚᱝᱠᱟ ᱫᱚ ᱵᱟᱝ ᱠᱟᱱᱟ᱾ ᱟᱭᱢᱟ ᱦᱚᱲᱟᱜ ᱢᱮᱱ ᱦᱩᱭᱩᱜ ᱠᱟᱱᱟ ᱯᱟᱥᱮᱡ ᱱᱤᱭᱟᱹ ᱜᱮ ᱢᱩᱪᱟᱹᱫ ᱞᱟᱹᱲᱦᱟᱹᱭ᱾ ᱠᱟᱨᱚᱱ ᱵᱟᱰᱟᱭ ᱜᱮᱭᱟᱵᱚᱱ 1855 ᱥᱟᱞ ᱠᱷᱚᱱ ᱥᱤᱫᱩ, ᱠᱟᱹᱱᱦᱩ, ᱯᱷᱩᱞᱳ, ᱡᱷᱟᱱᱳ, ᱛᱤᱞᱠᱟᱹ ᱟᱨᱚ ᱮᱴᱟᱜ ᱮᱴᱟᱜ ᱥᱚᱢᱟᱡᱽ ᱨᱮᱱ ᱱᱩᱠᱩ ᱢᱩᱞᱱᱤᱵᱟᱥᱤ ᱥᱚᱢᱟᱡᱽ ᱨᱮᱱ ᱟᱠᱚ ᱟᱠᱚ ᱥᱚᱢᱟᱡᱽ ᱵᱟᱧᱪᱟᱣ ᱞᱟᱹᱜᱤᱫ ᱠᱟᱨᱚᱱ ᱛᱮᱠᱚ ᱞᱟᱹᱲᱦᱟᱹᱭ ᱞᱮᱱᱟ᱾ ᱪᱟᱞᱟᱣᱮᱱ ᱨᱟᱭᱜᱚᱸᱡᱽ ᱨᱮᱵᱚᱱ ᱧᱮᱞᱟ, ᱩᱱᱟᱹᱜ ᱞᱟᱹᱴᱩ ᱞᱟᱹᱲᱦᱟᱹᱭ ᱦᱩᱭᱱᱟ, ᱠᱤᱱᱛᱩ ᱢᱤᱫᱴᱮᱱ ᱦᱚᱲᱟᱜ ᱠᱷᱚᱛᱤ ᱵᱟᱝ ᱦᱩᱭ ᱞᱮᱱᱟ, ᱯᱩᱞᱤᱥ ᱪᱮᱛᱟᱱ ᱨᱮ ᱮᱴᱟᱠ ᱵᱟᱝ ᱦᱩᱭ ᱞᱮᱱᱟ᱾ ᱠᱟᱨᱚᱱ ᱜᱚᱱᱚᱛᱟᱱᱛᱨᱤᱠ ᱫᱤᱥᱚᱢ ᱠᱟᱱᱟ, ᱯᱩᱞᱤᱥ ᱫᱚ ᱟᱵᱚ ᱢᱟᱵᱚᱱ ᱪᱟᱞᱟᱜ, ᱠᱤᱱᱛᱩ ᱚᱠᱚᱭ ᱠᱚ ᱱᱮᱛᱟ ᱱᱮᱛᱨᱤ ᱠᱟᱱᱟ ᱠᱚ, ᱱᱩᱠᱩ ᱪᱮᱛᱟᱱ ᱨᱮ ᱱᱤᱭᱟᱹ ᱫᱟᱭᱵᱚᱫᱷ ᱛᱟᱦᱮᱱᱟ᱾ ᱫᱟᱨᱟᱭ ᱠᱟᱱ ᱫᱤᱱ ᱚᱠᱟ ᱟᱭᱤᱱ ᱨᱮᱭᱟᱜ ᱞᱟᱹᱲᱦᱟᱹᱭ, ᱚᱱᱟ ᱡᱟᱛᱮ ᱟᱵᱚᱣᱟᱜ ᱵᱟᱝ ᱵᱷᱟᱸᱜᱲᱚᱜ᱾ ᱠᱟᱨᱚᱱ ᱱᱤᱭᱟᱹ ᱥᱤᱢᱟᱹᱲ ᱥᱟᱶᱛᱟ ᱠᱷᱩᱱ, ᱫᱷᱚᱨᱥᱚᱱ, ᱱᱤᱭᱟᱹ ᱫᱚ ᱱᱟᱣᱟ ᱫᱚ ᱵᱟᱝ ᱠᱟᱱᱟ᱾ ᱥᱮᱫᱟᱭ ᱠᱷᱚᱱ ᱦᱩᱭ ᱦᱤᱡᱩᱜ ᱠᱟᱱᱟ, ᱚᱠᱟ ᱥᱚᱢᱟᱡᱽ ᱨᱮ ᱦᱩᱭᱩᱜ, ᱱᱩᱠᱩ ᱫᱚ ᱵᱟᱠᱚ ᱟᱡᱟᱫᱟ ᱥᱮ ᱵᱟᱠᱚ ᱥᱟᱹᱫᱷᱤᱱᱟ, ᱵᱟᱠᱚ ᱯᱷᱩᱨᱜᱟᱹᱞᱟ᱾ ᱠᱟᱨᱚᱱ ᱱᱤᱭᱟᱹ ᱫᱤᱥᱚᱢ ᱟᱵᱚᱣᱟᱜ ᱠᱟᱱᱟ, ᱠᱟᱨᱚᱱ ᱵᱟᱵᱚᱱ ᱵᱟᱲᱟᱭᱟ, ᱟᱭᱢᱟ ᱦᱚᱲ ᱜᱮ ᱚᱞᱚᱜ ᱟᱹᱠᱤᱞ ᱦᱚᱲ ᱢᱮᱱᱟᱜ ᱵᱚᱱ ᱨᱮᱦᱚᱸ, ᱠᱟᱨᱚᱱ ᱱᱤᱭᱟᱹ ᱫᱤᱥᱚᱢ ᱟᱡᱟᱫ ᱠᱟᱱᱟ ᱥᱮ ᱵᱟᱝ? ᱫᱤᱥᱚᱢ ᱟᱡᱟᱫ ᱠᱟᱱᱟ, ᱫᱤᱥᱚᱢ ᱨᱮᱱ ᱦᱚᱲ ᱵᱟᱝ ᱠᱚ ᱟᱡᱟᱫ᱾ ᱫᱤᱥᱚᱢ ᱵᱟᱝ ᱯᱷᱩᱨᱜᱟᱹᱞ ᱠᱟᱨᱚᱱ ᱛᱮ ᱟᱵᱚ ᱟᱭᱢᱟ ᱦᱚᱲ ᱵᱚᱱ ᱢᱮᱱᱫᱟ, ᱜᱚᱡᱮ ᱥᱮ ᱪᱟᱞᱟᱣ ᱵᱚᱱ, ᱫᱮᱞᱟ ᱛᱷᱟᱱᱟ ᱵᱚᱱ ᱨᱟᱹᱯᱩᱫᱟ᱾ ᱱᱚᱝᱠᱟᱱᱟᱜ ᱢᱟᱭᱟᱢ ᱢᱤᱫᱴᱮᱡ ᱥᱟᱱᱛᱟᱞ ᱡᱟᱹᱛᱟᱜ ᱢᱮᱱᱟᱜᱼᱟ, ᱠᱟᱨᱚᱱ ᱞᱟᱲᱟᱠᱩ ᱡᱟᱹᱛ ᱠᱟᱱᱟ ᱵᱚᱱ᱾ ᱠᱟᱨᱚᱱ ᱟᱵᱚ ᱫᱚᱵᱚᱱ ᱦᱩᱭᱩᱜ ᱠᱟᱱᱟ ᱠᱨᱟᱣᱩᱰ ᱠᱟᱱᱟ ᱵᱚᱱ, ᱟᱭᱢᱟ ᱜᱟᱱ ᱦᱚᱲ ᱵᱚᱱ ᱡᱟᱨᱣᱟ ᱟᱠᱟᱱᱟ, ᱥᱟᱦᱚᱥ ᱵᱟᱹᱲᱛᱤ ᱟᱠᱟᱱ ᱛᱟᱵᱚᱱᱟ, ᱮᱠᱞᱟ ᱵᱚᱱ ᱪᱟᱞᱟᱜᱼᱟ, ᱟᱭᱥᱤ ᱵᱚᱱ ᱜᱚᱡ ᱫᱟᱲᱮᱭᱟᱜᱼᱟ, ᱛᱷᱟᱱᱟ ᱦᱚᱸᱵᱚᱱ ᱨᱟᱹᱯᱩᱫᱟ᱾ ᱞᱮᱠᱤᱱ ᱱᱤᱭᱟᱹ ᱫᱤᱥᱟᱹ ᱫᱚᱦᱚᱭ ᱛᱟᱵᱚᱱ ᱯᱮ, ᱱᱤᱭᱟᱹ ᱫᱤᱥᱚᱢ ᱫᱚ ᱟᱵᱚ ᱥᱟᱱᱛᱟᱞ ᱢᱚᱛᱚ ᱫᱚ ᱵᱟᱹᱱᱩᱜ ᱵᱚᱱᱟ᱾ ᱠᱳᱞ, ᱵᱷᱤᱞ, ᱢᱩᱱᱰᱟᱹ, ᱞᱤᱢᱵᱩ, ᱛᱟᱢᱟᱝ, ᱞᱮᱯᱪᱟ ᱟᱹᱫᱤᱵᱟᱹᱥᱤ ᱢᱮᱱᱟᱜ ᱠᱚᱣᱟ 850 ᱡᱟᱹᱛ᱾ ᱚᱱᱟ ᱥᱟᱶ ᱥᱟᱶᱛᱮ ᱱᱩᱠᱩ ᱳᱵᱤᱥᱤ ᱢᱮᱱᱟᱜ ᱠᱚᱣᱟ, ᱮᱥᱥᱤ ᱢᱮᱱᱟᱜ ᱠᱚᱣᱟ᱾ ᱠᱟᱨᱚᱱ ᱱᱤᱭᱟᱹ ᱫᱚ ᱛᱷᱟᱱᱟ ᱯᱨᱚᱥᱟᱥᱚᱱ ᱫᱚ ᱜᱚᱱᱚᱛᱟᱱᱛᱨᱤᱠ ᱢᱟᱫᱽᱫᱷᱚᱢ ᱛᱮ ᱪᱟᱞᱟᱜ ᱠᱟᱱᱟ᱾ ᱟᱵᱚ ᱫᱚ ᱵᱤᱪᱟᱹᱨ ᱠᱷᱚᱡᱚᱜ ᱵᱚᱱ ᱦᱮᱡ ᱠᱟᱱᱟ, ᱵᱤᱪᱟᱹᱨ ᱡᱟᱛᱮ ᱥᱚᱝᱵᱤᱫᱷᱟᱱ ᱞᱮᱠᱟᱛᱮ ᱠᱳᱨᱴ, ᱚᱯᱷᱤᱥ, ᱟᱫᱟᱞᱚᱛ ᱢᱟᱫᱽᱫᱷᱚᱢ ᱛᱮᱵᱚᱱ ᱧᱟᱢ, ᱱᱤᱭᱟᱹ ᱨᱮᱭᱟᱜ ᱵᱚᱱ ᱨᱤᱠᱟᱹᱭᱟ᱾ ᱠᱟᱨᱚᱱ ᱞᱟᱹᱲᱦᱟᱹᱭ ᱛᱮᱫᱚ ᱵᱟᱵᱚᱱ ᱫᱟᱲᱮᱭᱟᱜᱼᱟ, ᱠᱟᱨᱚᱱ ᱥᱤᱫᱟᱹ ᱠᱟᱹᱱᱦᱩ ᱛᱟᱠᱚ ᱦᱚᱸ ᱞᱟᱹᱲᱦᱟᱹᱭ ᱛᱮᱫᱚ ᱵᱟᱠᱚ ᱫᱟᱲᱮᱭᱟᱜ ᱠᱟᱱᱟ, ᱯᱟᱹᱥᱤ ᱜᱚᱡ ᱠᱟᱜ ᱠᱚᱣᱟ᱾ ᱠᱟᱨᱚᱱ ᱚᱠᱚᱭ ᱥᱚᱨᱠᱟᱨᱮ ᱛᱟᱦᱮᱱᱟ, ᱩᱱᱤᱭᱟᱜ ᱱᱤᱭᱚᱱᱛᱨᱚᱱ ᱨᱮ ᱛᱟᱦᱮᱱᱟ ᱜᱚᱞᱟ ᱵᱟᱹᱨᱩᱫ, ᱯᱩᱞᱤᱥ, ᱢᱤᱞᱤᱴᱟᱨᱤ, ᱵᱤᱮᱥᱮᱯᱷ, ᱟᱨᱢᱤ᱾ ᱱᱚᱰᱮ ᱫᱚ ᱚᱠᱟᱴᱟᱜ ᱥᱤᱥᱴᱮᱢ ᱢᱮᱱᱟᱜᱼᱟ, ᱱᱤᱭᱟᱹ ᱛᱷᱟᱱᱟ᱾ ᱟᱵᱚ ᱱᱚᱝᱠᱟᱱ ᱫᱤᱱ ᱦᱟᱸᱜ ᱫᱟᱨᱟᱭ ᱦᱤᱡᱩᱜ ᱠᱟᱱᱟ, ᱟᱞᱮ ᱞᱮ ᱞᱟᱹᱭ ᱟᱯᱮᱭᱟ ᱡᱮ ᱢᱤᱫ ᱫᱤᱱ ᱛᱮ ᱜᱚᱴᱟ ᱱᱤᱭᱟᱹ ᱵᱷᱟᱨᱚᱛ ᱫᱤᱥᱚᱢ ᱨᱮ ᱚᱠᱟᱴᱟᱜ ᱦᱩᱭᱩᱜ ᱞᱟᱹᱠᱛᱤ ᱠᱟᱱᱟ᱾ ᱚᱱᱠᱟᱱ ᱫᱤᱱ ᱦᱤᱡᱩᱜ ᱠᱟᱱᱟ, ᱚᱠᱟ ᱫᱚ ᱱᱤᱛ ᱦᱚᱸ ᱠᱩᱠᱢᱩ ᱞᱮᱠᱟ ᱛᱮᱦᱚᱸ ᱵᱟᱵᱚᱱ ᱵᱟᱲᱟᱭ ᱫᱟᱲᱮᱭᱟᱜ ᱠᱟᱱᱟ᱾ ᱢᱤᱫ ᱫᱤᱱ ᱨᱮ ᱱᱤᱭᱟᱹ ᱫᱤᱥᱚᱢ ᱨᱮ ᱟᱡᱟᱫᱤ ᱨᱮᱭᱟᱜ ᱞᱟᱹᱲᱦᱟᱹᱭ ᱟᱨᱟᱢᱵᱷᱚᱜᱼᱟ, ᱚᱠᱟ ᱫᱚ ᱯᱷᱩᱨᱜᱟᱹᱞ ᱨᱮᱭᱟᱜ ᱞᱟᱹᱲᱦᱟᱹᱭ᱾ ᱱᱤᱛ ᱦᱚᱸ ᱵᱟᱵᱚᱱ ᱥᱟᱹᱫᱷᱤᱱ ᱠᱟᱱᱟ᱾ ᱠᱟᱨᱚᱱ ᱱᱩᱭ ᱚᱠᱚᱭ ᱢᱟᱹᱡᱽᱞᱤ ᱢᱩᱨᱢᱩ, ᱱᱩᱭ ᱱᱚᱝᱠᱟᱱ ᱢᱟᱹᱡᱽᱞᱤ ᱢᱩᱨᱢᱩ ᱛᱮᱦᱮᱧ ᱦᱟᱴᱮ ᱵᱟᱡᱟᱨᱮ ᱮᱴᱟᱜ ᱮᱴᱟᱜ ᱨᱟᱡᱽᱡᱚ ᱨᱮ ᱱᱚᱝᱠᱟ ᱟᱵᱚ ᱟᱹᱫᱤᱵᱟᱹᱥᱤ ᱠᱚ ᱪᱮᱛᱟᱱ ᱨᱮ ᱱᱚᱝᱠᱟ ᱠᱷᱩᱱ ᱫᱷᱚᱨᱥᱚᱱ ᱱᱟᱦᱟᱪᱟᱨ ᱪᱟᱞᱟᱜ ᱠᱟᱱᱟ᱾ ᱛᱚ ᱱᱤᱭᱟᱹᱜᱤᱧ ᱢᱮᱱᱟ, ᱚᱠᱚᱭ ᱠᱚ ᱱᱮᱛᱨᱤᱛᱵ ᱢᱮᱱᱟᱜ ᱵᱚᱱ, ᱠᱮᱰᱟᱨ ᱢᱮᱱᱟᱜ ᱵᱚᱱᱟ, ᱮᱢᱟᱱ ᱮᱴᱟᱜ ᱮᱴᱟᱜ ᱥᱚᱝᱜᱚᱴᱷᱚᱱ ᱥᱮ ᱚᱨᱜᱟᱱᱟᱭᱤᱡᱽ ᱠᱷᱚᱱ ᱵᱚᱱ ᱦᱮᱡ ᱠᱟᱱᱟ, ᱱᱩᱠᱩ ᱱᱮᱛᱨᱤᱛᱵ ᱠᱚ ᱟᱯᱱᱟᱨ ᱦᱚᱲ ᱠᱚ ᱱᱤᱭᱚᱱᱛᱨᱚᱱ ᱠᱚ, ᱟᱵᱚ ᱵᱤᱪᱟᱹᱨ ᱵᱚᱱ ᱠᱷᱚᱡᱚᱜᱼᱟ᱾ ᱱᱤᱭᱟᱹ ᱵᱤᱪᱟᱹᱨ ᱨᱮᱭᱟᱜ ᱯᱨᱚᱥᱮᱥ ᱱᱚᱰᱮᱱᱟᱜ ᱥᱤᱥᱴᱮᱢ ᱵᱷᱟᱨᱚᱛ ᱫᱤᱥᱚᱢ ᱨᱮ ᱚᱱᱟ ᱞᱮᱠᱟ ᱛᱮᱵᱚᱱ ᱠᱷᱚᱡᱚᱜᱼᱟ᱾ ᱞᱟᱹᱲᱦᱟᱹᱭ ᱠᱟᱛᱮ ᱫᱚ ᱵᱟᱝ, ᱞᱟᱹᱲᱦᱟᱹᱭ ᱵᱟᱨ ᱛᱟᱹᱨᱤᱠᱟ ᱢᱮᱱᱟᱜᱼᱟ, ᱢᱤᱫᱴᱮᱱ ᱫᱚ ᱵᱩᱫᱽᱫᱷᱤ ᱨᱮᱭᱟᱜ ᱞᱟᱹᱲᱦᱟᱹᱭ ᱟᱨ ᱢᱤᱫᱴᱮᱱ ᱫᱚ ᱦᱚᱲᱢᱚ ᱫᱟᱲᱮ ᱨᱮᱭᱟᱜ ᱞᱟᱹᱲᱦᱟᱹᱭ᱾ ᱵᱩᱫᱽᱫᱷᱤ ᱨᱮᱭᱟᱜ ᱡᱩᱫᱤ ᱵᱟᱝ ᱠᱩᱞᱟᱹᱜ ᱛᱟᱵᱚᱱᱟ, ᱩᱱ ᱥᱚᱢᱚᱭ ᱫᱚ ᱟᱵᱚᱣᱟᱜ ᱢᱟ ᱢᱮᱱᱟᱜ ᱜᱮ, ᱫᱮᱞᱟ ᱵᱚᱱ ᱞᱟᱹᱭᱟ, ᱰᱩ ᱚᱨ ᱰᱟᱭ ᱨᱮᱭᱟᱜ, ᱜᱚᱡᱚᱜ ᱟᱹᱧ ᱵᱟᱝᱠᱷᱟᱱ ᱜᱚᱡᱚᱜᱼᱟ, ᱥᱮ ᱵᱟᱝ? ᱚᱱᱟ ᱫᱚ ᱟᱞᱮ ᱞᱮ ᱞᱟᱹᱭ ᱟᱯᱮᱭᱟ᱾ ᱛᱮᱦᱮᱧ ᱨᱮᱵᱚᱱ ᱢᱩᱪᱟᱹᱫ ᱞᱮᱠᱷᱟᱱ ᱚᱠᱚᱭ ᱥᱟᱶ ᱵᱚᱱ ᱞᱟᱹᱲᱦᱟᱹᱭᱟ? ᱱᱩᱠᱩ ᱟᱥᱟᱢᱤ ᱠᱚ ᱥᱟᱵ ᱪᱟᱵᱟ ᱠᱚᱣᱟ᱾ আমি বলতে চাই, এখানকার পুলিশ প্রশাসন যারা অ্যাডমিনিস্ট্রেটিভ লেভেলে রয়েছে, এই লড়াই কিন্তু আমাদের নতুন লড়াই নয়। এই লড়াই আমাদের বিগত স্বাধীনতার পূর্ব থেকেই ভারত দেশের ইনহেবিটেন্টস of India, descendants of India, এখানকার ভূমিপুত্র সমাজের মানুষ যারা, আপনারা শুনে রাখবেন, এই বিভীষিকা জ্বালামুখী এমন একদিন আসবে, এই শিখার আগুনে এই ভারতবর্ষের যারা শাসক শ্রেণীর মানুষ যারা রয়েছেন, এই আদিবাসী মানুষরা যখন কাউকে ভালোবাসে, প্যার করে, এরা আফসানা লিখ ডালতে এলো। जब लड़ते हैं तो भूगोल पलट देते हैं। আমরা ভূগোলটাকেও পাল্টাই দিতে পারি। তো আমরা ভূগোল পাল্টাইতে আসিনি। আপনারা যারা রয়েছেন, আইনের কুর্সিতে বসে রয়েছেন, अगर हम लोगों को ये इंसाफ नहीं मिलेगा तो हम लोगों को लड़ना होगा। अंत में हमारा जो एरो है, अंत में हमारा जो तीर धनुष है, हम लड़ाई करेंगे इस पार उस पार। সালাম কো জোহার। তো যারা এখানে আছেন, যারা বুদ্ধিজীবী, শুভাকাঙ্ক্ষী, যারা শান্তি শৃঙ্খলা চান, আমরা সকলেই শান্তিপ্রিয় মানুষ। যারা আসামি, প্রকৃত আসামি রয়েছে, এদেরকে ইমিডিয়েটলি অ্যারেস্ট করবে আইসি সাহেব। না হলে আমরা আইসি সাহেব কিভাবে চাকরিটা, মানে নেতাদের কথা না শুনলে চাকরি যাবে, হ্যাঁ, ট্রান্সফার করবে।